ᱥᱟᱱᱟᱢ ᱠᱚ ᱡᱚᱦᱟᱨ ᱜᱮ, ᱤᱧ ᱥᱟᱜᱮᱱ, ᱟᱨ ᱥᱟᱜᱮᱱ ᱥᱤᱛᱟᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 5 ᱵᱟᱡᱮ, ᱟᱨ ᱵᱤᱴᱤ ᱫᱚ ᱟᱹᱣᱨᱤ ᱵᱮᱨᱮᱫ ᱜᱮ, ᱟᱨ ᱤᱧ ᱫᱚ ᱱᱤᱛᱚᱜ ᱜᱤᱧ ᱵᱮᱨᱮᱫ ᱟᱠᱟᱱᱟ᱾ ᱛᱚ ᱤᱧ ᱱᱤᱛᱚᱜ ᱵᱮᱨᱮᱫ ᱵᱟᱲᱟ ᱠᱟᱛᱮ ᱵᱤᱴᱤ ᱱᱚᱣᱟ ᱚᱞᱟᱭ ᱠᱟᱹᱱᱟᱹᱧ, ᱯᱟᱲᱦᱟᱣᱟᱭ ᱛᱚ ᱱᱤᱛᱚᱜ ᱦᱟᱸᱜ ᱵᱮᱨᱮᱫ ᱠᱟᱛᱮ᱾ ᱛᱚ ᱱᱤᱛᱚᱜ ᱤᱧ ᱦᱚᱦᱚ ᱵᱮᱨᱮᱫ ᱮᱭᱟ ᱟᱨᱤᱧ ᱯᱟᱲᱦᱟᱣ ᱦᱚᱪᱚᱭᱮᱭᱟ᱾ ᱵᱤᱴᱤ, ᱛᱤᱱᱟᱹᱜ ᱜᱷᱟᱹᱲᱤᱡ ᱮᱢ ᱡᱟᱹᱯᱤᱫᱟ? ᱦᱮᱸ? ᱵᱮᱨᱮᱫ ᱢᱮ, ᱪᱚᱞᱚ᱾ ᱵᱟᱢ ᱵᱮᱨᱮᱫᱼᱟ? ᱦᱮᱸ? ᱵᱮᱨᱮᱫ ᱢᱮ, ᱪᱚᱞᱚ, ᱪᱚᱞᱚ᱾ ᱩᱴᱷᱚ, ᱩᱴᱷᱚ᱾ ᱟᱫᱚ ᱩᱱᱟᱹᱜ ᱜᱷᱟᱹᱲᱤᱡ ᱡᱟᱹᱯᱤᱫᱟᱭ᱾ ᱪᱚᱞᱚ, ᱯᱟᱲᱦᱟᱜ ᱢᱮ᱾ ᱵᱮᱨᱮᱫ ᱢᱮ᱾ ᱪᱮᱫ? ᱯᱩᱭᱥᱟᱹ ᱚᱠᱟᱨᱮᱢ ᱧᱟᱢ ᱠᱮᱫ? ᱦᱮᱸ? ᱚᱸᱰᱮ? ᱚᱠᱚᱭᱟᱜ ᱠᱟᱱᱟ? ᱵᱟᱵᱟ ᱮᱢ᱾ ᱵᱟᱵᱟ ᱮᱢ? ᱥᱮᱛᱟᱜ ᱨᱮ ᱯᱩᱭᱥᱟᱹ ᱧᱟᱢ ᱠᱮᱜᱼᱟᱭ᱾ ᱧᱟᱢ ᱫᱚ ᱵᱟᱝ, ᱟᱡᱟᱜ ᱜᱮ, ᱯᱮᱱᱴ ᱨᱮ ᱥᱟᱢᱵᱟᱣ ᱟᱠᱟᱫ ᱛᱟᱦᱮᱱᱟ, ᱯᱚᱠᱮᱴ ᱨᱮ ᱥᱟᱢᱵᱟᱣ ᱟᱠᱟᱫ ᱛᱚ ᱦᱚᱞᱟ ᱨᱮ ᱛᱤᱨᱮ ᱥᱟᱢᱵᱟᱣ ᱟᱠᱟᱫ ᱟᱭ, ᱟᱫᱚ ᱟᱴᱮᱫ ᱨᱮ ᱧᱩᱨ ᱞᱮᱱ ᱛᱟᱭᱟ, ᱟᱫᱚ ᱚᱱᱟ ᱜᱮ ᱧᱟᱢ ᱠᱮᱜᱼᱟᱭ᱾ ᱟᱨ ᱵᱚᱦᱚᱜ ᱛᱟᱢ ᱪᱮᱫ ᱞᱮᱠᱟ ᱧᱮᱞᱚᱜ ᱠᱟᱱᱟ? ᱡᱷᱟᱯᱲᱤ? ᱦᱮᱸ? ᱡᱷᱟᱯᱲᱤ ᱜᱮᱢ ᱧᱮᱞᱚᱜ ᱠᱟᱱᱟ ᱥᱮ? ᱛᱚ ᱱᱟᱹᱠᱤᱡ ᱯᱷᱟᱨᱪᱟᱜ ᱢᱮ ᱱᱤᱛᱚᱜ, ᱦᱮᱸ? ᱮᱱᱟᱝ ᱫᱚ ᱦᱟᱛᱣᱟ ᱵᱟᱲᱟᱭ ᱤᱧ ᱯᱩᱭᱥᱟᱹ ᱚᱠᱟᱭᱮᱱ ᱛᱤᱧᱟ? ᱦᱟᱛᱣᱟ ᱵᱟᱲᱟᱭ ᱤᱧ᱾ ᱢᱟᱹᱢ ᱦᱚᱦᱚᱭ ᱢᱮ ᱟᱨ ᱱᱟᱹᱠᱤᱡ ᱦᱚᱪᱚᱭ ᱢᱮ, ᱦᱮᱸ? ᱟᱨ ᱱᱤᱛᱚᱜ ᱯᱟᱲᱦᱟᱜ ᱢᱮ, ᱦᱮᱸ? ᱟᱨ ᱵᱤᱴᱤ ᱱᱤᱛᱚᱜ ᱫᱚᱠᱚ ᱱᱟᱹᱠᱤᱡ ᱟᱠᱟᱱᱟ, ᱱᱟᱹᱠᱤᱡ ᱯᱷᱟᱨᱪᱟ, ᱡᱷᱟᱯᱲᱤ ᱟᱠᱟᱱᱟᱭ ᱥᱮᱛᱟᱜ ᱨᱮ ᱵᱮᱨᱮᱫ ᱠᱟᱛᱮ᱾ ᱛᱚ ᱚᱱᱟ ᱪᱤᱠᱟᱹ ᱱᱟᱹᱠᱤᱡ ᱟᱠᱟᱱᱟ ᱠᱚ᱾ ᱡᱷᱟᱯᱲᱤ ᱟᱠᱟᱱᱟ᱾ ᱡᱷᱟᱯᱲᱤ ᱟᱠᱟᱱᱟᱢ ᱥᱮ? ᱚᱱᱟ ᱫᱚ ᱪᱮᱫ ᱛᱟᱢ? ᱩᱰᱟᱹᱱ ᱜᱟᱹᱰᱤ᱾ ᱩᱰᱟᱹᱱ ᱜᱟᱹᱰᱤ ᱚᱠᱚᱭ ᱵᱮᱱᱟᱣ ᱟᱠᱟᱫ ᱢᱮᱭᱟ? ᱢᱟ᱾ ᱦᱮᱸ? ᱢᱟ᱾ ᱟᱢ ᱵᱮᱱᱟᱣ ᱟᱠᱟᱫ ᱫᱮᱢ? ᱦᱮᱸ᱾ ᱩᱰᱟᱹᱱ ᱜᱟᱹᱰᱤ, ᱚᱱᱟ ᱨᱮ ᱫᱮᱡᱚᱜ ᱢᱮ ᱛᱚᱵᱮ᱾ ᱦᱮᱸ? ᱫᱮᱡᱚᱜ ᱟᱢ? ᱦᱮᱸ? ᱟᱨ ᱱᱤᱛᱚᱜ ᱯᱟᱲᱦᱟᱜ ᱢᱮ, ᱱᱚᱣᱟᱧ ᱚᱞ ᱟᱠᱟᱫ ᱢᱮᱭᱟ, ᱦᱳᱭ᱾ ᱱᱚᱜᱼᱚᱭ ᱛᱚᱨᱟ ᱱᱚᱣᱟᱧ ᱚᱞ ᱟᱠᱟᱫ ᱢᱮᱭᱟ, ᱱᱚᱰᱮ ᱚᱠᱟᱭᱮᱱᱟ? ᱱᱚᱜᱼᱚᱭ᱾ ᱱᱚᱣᱟ ᱡᱳᱲ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱱᱤᱛᱚᱜ ᱫᱚᱠᱚ ᱱᱟᱹᱠᱤᱡ ᱠᱤᱫᱤᱧᱟ, ᱱᱤᱛᱚᱜ ᱫᱚᱧ ᱯᱟᱲᱦᱟᱜᱼᱟ᱾ ᱢᱟᱢ ᱚᱠᱟᱭᱮᱱᱟ? ᱥᱮ ᱢᱟᱢ ᱞᱟᱝ ᱠᱚᱭᱚᱜ ᱟᱹᱜᱩᱭᱮᱭᱟ, ᱚᱠᱟ ᱥᱮᱫ ᱨᱮ ᱢᱮᱱᱟᱭᱟ? ᱥᱮ ᱟᱢ ᱫᱚ ᱯᱟᱲᱦᱟᱣ ᱦᱟᱛᱟᱲᱚᱜ ᱢᱮ, ᱵᱟᱠᱷᱟᱱ ᱤᱧ ᱧᱮᱞ ᱟᱹᱜᱩᱭᱟ, ᱦᱮᱸ? ᱟᱨ ᱛᱚᱵᱮ ᱚᱱᱛᱮ ᱠᱷᱚᱱ ᱦᱮᱡ ᱠᱟᱛᱮ ᱟᱢ ᱯᱟᱲᱦᱟᱜ ᱢᱮ, ᱱᱚᱣᱟ ᱧᱮᱞ ᱟᱹᱜᱩᱭᱟᱞᱟᱝ᱾ ᱦᱮᱸ? ᱦᱟᱱᱮ ᱫᱟᱠᱟᱭ ᱪᱚᱸᱫᱟ ᱟᱠᱟᱫ, ᱥᱮᱸᱜᱮᱞ ᱢᱟ ᱤᱬᱤᱡ ᱪᱟᱵᱟ ᱟᱠᱟᱱ ᱛᱟᱭ ᱫᱚ᱾ ᱚᱠᱟ ᱥᱮᱫ ᱨᱮ ᱢᱮᱱᱟᱭᱟ? ᱦᱟᱱᱛᱮ ᱨᱮ, ᱠᱩᱧ ᱵᱩᱴᱟᱹ ᱥᱮᱫ ᱨᱮ᱾ ᱦᱮᱸ? ᱱᱚᱛᱮ ᱨᱮ ᱢᱮᱱᱟᱭᱟ? ᱚᱠᱟᱭᱮᱱᱟᱭ? ᱚᱱᱮ ᱱᱚᱰᱮ᱾ ᱪᱮᱫ ᱮᱢ ᱪᱤᱠᱟᱹᱭᱮᱫᱼᱟ? ᱦᱮᱸ? ᱠᱩᱸᱫᱽᱨᱤ ᱫᱚᱢᱮ ᱡᱚ ᱠᱟᱱᱟ᱾ ᱜᱚᱫ ᱫᱟᱲᱮᱭᱟᱜ ᱟᱢ᱾ ᱠᱩᱸᱫᱽᱨᱤ ᱫᱚᱢᱮ ᱡᱚ ᱟᱠᱟᱱ ᱛᱟᱞᱮᱭᱟ, ᱥᱮᱬᱟ ᱥᱮᱬᱟ ᱱᱚᱜᱼᱚᱭ ᱛᱚᱨᱟ᱾ ᱡᱚ ᱠᱟᱱᱟ ᱫᱚᱢᱮ ᱰᱷᱮᱨ ᱜᱮ᱾ ᱛᱤᱱᱟᱹᱜ ᱰᱷᱮᱨᱮᱢ ᱜᱚᱫ ᱠᱮᱜᱼᱟ? ᱫᱟᱨᱮ ᱨᱮ ᱢᱮᱱᱟᱜᱼᱟ᱾ ᱧᱩᱨᱩᱜ ᱟᱢ, ᱚᱠᱟᱨᱮ ᱫᱮᱡ ᱮᱱᱟ ᱵᱤᱴᱤ ᱫᱚ? ᱟᱬᱜᱚᱱ ᱢᱮ, ᱟᱬᱜᱚᱱ ᱢᱮ᱾ ᱚᱠᱟ ᱞᱮᱠᱟ ᱫᱮᱡ ᱮᱱᱟ ᱦᱟᱹᱬᱩ ᱞᱮᱠᱟ᱾ ᱟᱢ ᱫᱚ ᱦᱟᱹᱬᱩ ᱠᱟᱱᱟᱢ? ᱦᱮᱸ? ᱦᱟᱹᱬᱩ ᱞᱮᱠᱟᱢ ᱡᱷᱟᱢᱯᱟᱭᱮᱱ ᱫᱚ᱾ ᱟᱬᱜᱚᱱ ᱢᱮ, ᱟᱬᱜᱚᱱ ᱢᱮ᱾ ᱵᱤᱴᱤ ᱫᱚ ᱵᱟᱹᱴᱤ ᱠᱚ ᱜᱟᱥᱟᱣ ᱦᱚᱪᱚᱭᱮ ᱠᱟᱱᱟ, ᱚᱱᱟ ᱠᱚ ᱛᱩᱞ ᱤᱫᱤ ᱦᱚᱪᱚᱭᱮ ᱠᱟᱱᱟ᱾ ᱦᱟᱱᱛᱮ ᱨᱮ ᱤᱧ ᱟᱭᱳ ᱫᱚ ᱵᱟᱹᱴᱤ ᱜᱟᱥᱟᱣᱮᱫᱼᱟᱭ, ᱛᱷᱟᱹᱨᱤ ᱠᱚ᱾ ᱫᱩ, ᱫᱩ, ᱚᱱᱟ ᱤᱫᱤ ᱢᱮ᱾ ᱦᱟᱸᱰᱮ ᱤᱫᱤ ᱠᱚ ᱞᱟᱹᱭᱟᱫ ᱢᱮ ᱫᱚ ᱚᱲᱟᱜ᱾ ᱚᱲᱟᱜ, ᱚᱲᱟᱜ ᱤᱫᱤ ᱦᱚᱴᱚ ᱠᱟᱜ ᱢᱮ᱾ ᱫᱩ᱾ ᱤᱫᱤ ᱦᱚᱴᱚ ᱠᱟᱜ ᱢᱮ᱾ ᱚᱱᱟ ᱪᱮᱫ ᱤᱫᱤ ᱠᱚ ᱢᱮᱛᱟᱜ ᱢᱮ ᱛᱟᱦᱮᱸᱫ, ᱤᱫᱤ ᱠᱮᱜᱼᱟᱢ? ᱦᱮᱸ? ᱤᱫᱤ ᱠᱮᱜᱼᱟᱢ ᱥᱮ? ᱟᱫᱚ ᱟᱨᱚ ᱛᱷᱟᱹᱨᱤ ᱠᱚ ᱟᱹᱜᱩᱭ ᱢᱮ ᱫᱩ, ᱵᱟᱹᱴᱤ ᱠᱚ᱾ ᱦᱟᱱᱛᱮ ᱨᱮ ᱟᱭᱳ ᱜᱟᱥᱟᱣᱮᱫ ᱫᱚ᱾ ᱚᱱᱟ ᱠᱚ ᱡᱚᱛᱚ ᱤᱫᱤ ᱪᱟᱵᱟᱭ ᱢᱮ᱾ ᱵᱤᱴᱤ ᱫᱚ ᱛᱮᱦᱮᱧ ᱫᱚ ᱫᱚᱢᱮ ᱠᱟᱹᱢᱤᱭᱮᱫᱼᱟᱭ᱾ ᱦᱮᱸᱥᱮ? ᱛᱩᱞ ᱫᱟᱲᱮᱭᱟᱜ, ᱟᱞᱚᱢ ᱧᱩᱨᱟ᱾ ᱡᱚᱛᱚ ᱛᱮᱜᱮ ᱛᱩᱞ ᱢᱮ, ᱡᱚᱛᱚ ᱛᱮᱜᱮ, ᱦᱳᱭ᱾ ᱱᱚᱰᱮ, ᱱᱚᱰᱮ ᱞᱟᱛᱟᱨ, ᱞᱟᱛᱟᱨ᱾ ᱫᱚᱢᱮ ᱠᱟᱹᱢᱤᱭᱮᱫᱼᱟᱭ᱾ ᱠᱩᱸᱫᱽᱨᱤ ᱛᱤᱭᱳᱜ ᱟᱨᱚ ᱪᱷᱩᱴᱟᱹᱣ ᱟᱠᱟᱱ ᱜᱮᱭᱟ, ᱦᱟᱱᱟ ᱪᱮᱛᱟᱱ ᱨᱮᱱᱟᱜ ᱮ ᱛᱤᱭᱳᱜᱮᱜᱼᱟ᱾ ᱱᱟᱹᱲᱤ ᱠᱚᱢ ᱛᱚᱯᱟ ᱠᱮᱫ ᱫᱚ? ᱦᱮᱸ? ᱦᱟᱱᱮ ᱤᱭᱟᱹ ᱠᱚᱢ ᱨᱟᱹᱯᱩᱫᱮᱜᱼᱟ, ᱚᱱᱟ ᱠᱟᱵᱽᱡᱤ ᱫᱟᱨᱮ, ᱱᱤᱵᱩ ᱫᱟᱨᱮ᱾ ᱵᱤᱱᱴᱷᱤ ᱛᱩᱵᱲᱟᱹ ᱟᱠᱟᱱ ᱛᱟᱞᱮᱭᱟ, ᱠᱩᱸᱫᱽᱨᱤ ᱵᱟᱭ ᱜᱮᱫ ᱫᱟᱲᱮᱭᱟᱜ ᱠᱟᱱᱟ᱾ ᱚᱱᱟ ᱪᱤᱠᱟᱹ ᱱᱟᱜ ᱵᱤᱱᱴᱷᱤ ᱞᱟᱥᱮᱨ ᱧᱚᱜ ᱮᱫᱟ᱾ ᱟᱹᱰᱤ ᱫᱤᱱ ᱠᱷᱚᱱᱟᱜ ᱵᱟᱝ ᱞᱟᱥᱮᱨ ᱠᱟᱱᱟ ᱛᱚ, ᱯᱩᱨᱟᱹ ᱤᱭᱟᱹ ᱜᱮᱫ ᱜᱮ ᱵᱟᱭ ᱜᱮᱫᱚᱜ ᱠᱟᱱᱟ᱾ ᱞᱟᱥᱮᱨ ᱞᱮᱫ ᱛᱟᱦᱮᱸᱫ ᱤᱧ᱾ ᱵᱟᱵᱟ ᱢᱤᱫ ᱫᱷᱟᱣ ᱫᱟᱜ ᱤᱭᱟᱹ, ᱤᱧᱤᱧ ᱞᱟᱥᱮᱨ ᱞᱮᱫ ᱛᱟᱦᱮᱸᱫ ᱫᱷᱤᱨᱤ ᱛᱮ᱾ ᱵᱟᱵᱟ ᱦᱚᱸᱭ ᱞᱟᱥᱮᱨ ᱞᱮᱫᱼᱟ, ᱟᱨ ᱟᱢ ᱫᱚ ᱫᱷᱤᱨᱤ ᱛᱮᱢ ᱞᱟᱥᱮᱨ ᱞᱮᱫᱼᱟ ᱥᱮ? ᱱᱤᱛᱚᱜ ᱤᱧ ᱞᱟᱥᱮᱨᱮᱜᱼᱟ, ᱯᱨᱚᱛᱷᱚᱢ ᱵᱟᱨ ᱵᱤᱱᱴᱷᱤᱧ ᱞᱟᱥᱮᱨ᱾ ᱠᱟᱨᱞᱟ ᱜᱮᱫ ᱦᱤᱞᱳᱜ᱾ ᱪᱮᱫ ᱞᱮ ᱩᱛᱩ ᱤᱥᱤᱱ ᱮᱱᱟ ᱥᱮ ᱵᱟᱝ? ᱠᱩᱸᱫᱽᱨᱤ ᱵᱷᱟᱡᱟ᱾ ᱦᱮᱸ? ᱢᱟᱥᱮ ᱫᱮᱠᱷᱟᱣ ᱧᱚᱜ ᱢᱮ, ᱛᱤᱱᱟᱹᱜ ᱥᱤᱵᱤᱞ ᱧᱮᱞᱚᱜ ᱠᱟᱱᱟ᱾ ᱟᱹᱰᱤ ᱥᱤᱵᱤᱞ ᱜᱮ ᱧᱮᱞᱚᱜ ᱠᱟᱱᱟ᱾ ᱟᱹᱰᱤ ᱥᱤᱵᱤᱞ ᱜᱮᱢ ᱩᱛᱩ ᱠᱮᱜᱼᱟ᱾ ᱱᱚᱛᱮ ᱠᱚᱭᱚᱜ ᱧᱚᱜ ᱢᱮ ᱠᱟᱹᱴᱤᱡ᱾ ᱩᱱᱫᱤᱱ ᱫᱚ ᱵᱟᱭ ᱥᱤᱵᱤᱞ ᱛᱟᱦᱮᱸᱫ᱾ ᱱᱚᱛᱮ ᱠᱚᱭᱚᱜ ᱧᱚᱜ ᱢᱮ᱾ ᱩᱱᱫᱤᱱ ᱫᱚ ᱵᱟᱭ ᱥᱤᱵᱤᱞ ᱛᱟᱦᱮᱸᱫ᱾ ᱦᱮᱸ? ᱩᱱᱫᱤᱱ ᱫᱚ ᱵᱟᱭ ᱥᱤᱵᱤᱞ ᱛᱟᱦᱮᱸᱫ᱾ ᱥᱤᱵᱤᱞ ᱜᱮ ᱛᱟᱦᱮᱱᱟ ᱩᱱᱫᱤᱱ ᱦᱚᱸ, ᱟᱨ ᱛᱮᱦᱮᱧ ᱫᱚ ᱟᱨᱚ ᱟᱹᱰᱤ ᱥᱤᱵᱤᱞ ᱜᱮ ᱧᱮᱞᱚᱜ ᱠᱟᱱᱟ᱾ ᱛᱚ ᱱᱤᱛᱚᱜ ᱟᱹᱞᱤᱧ ᱞᱤᱧ ᱵᱩᱨᱩᱥᱚᱜ ᱠᱟᱱᱟ, ᱵᱤᱴᱤ ᱛᱟᱹᱞᱤᱧ᱾ ᱦᱟᱹᱱᱤ ᱦᱟᱱᱛᱮ ᱨᱮ ᱵᱤᱴᱤ ᱵᱩᱨᱩᱥᱚᱜ ᱠᱟᱱ ᱛᱟᱹᱞᱤᱧᱟ, ᱟᱨ ᱤᱧᱟᱹᱜ ᱵᱩᱨᱩᱥ ᱫᱚ ᱱᱚᱜᱼᱚᱭ᱾ ᱛᱚ ᱱᱤᱛᱚᱜ ᱟᱹᱞᱤᱧ ᱠᱩᱞᱦᱤ ᱥᱮᱫ ᱞᱤᱧ ᱵᱩᱨᱩᱥᱚᱜ ᱠᱟᱱᱟ᱾ ᱱᱚᱣᱟ ᱫᱚ ᱟᱞᱮ ᱚᱲᱟᱜ ᱠᱟᱱᱟ, ᱱᱚᱜᱼᱚᱭ ᱱᱚᱛᱮ ᱨᱮ ᱠᱩᱞᱦᱤ ᱥᱮᱱ ᱨᱮ᱾ ᱟᱨ ᱱᱚᱣᱟ ᱫᱚ ᱟᱞᱮᱭᱟᱜ ᱠᱩᱞᱦᱤ, ᱱᱚᱜᱼᱚᱭ ᱱᱚᱛᱮ᱾ ᱟᱨ ᱪᱚᱞᱚ ᱟᱨᱚ ᱠᱩᱞᱦᱤᱧ ᱫᱮᱠᱷᱟᱣ ᱟᱯᱮ ᱠᱟᱱᱟ, ᱚᱠᱟ ᱞᱮᱠᱟ ᱠᱩᱞᱦᱤ ᱛᱟᱞᱮ᱾ ᱟᱨ ᱱᱚᱜᱼᱚᱭ ᱛᱟᱞᱮ ᱟᱞᱮᱭᱟᱜ ᱠᱩᱞᱦᱤ, ᱱᱚᱣᱟ ᱫᱚ ᱦᱟᱱᱛᱮ ᱨᱳᱰ ᱥᱮᱱ ᱪᱟᱞᱟᱣ ᱠᱟᱱᱟ᱾ ᱟᱨ ᱱᱚᱣᱟ ᱫᱚ ᱦᱟᱱᱛᱮ ᱵᱟᱡᱟᱨ ᱥᱮᱱ, ᱠᱚᱯᱯᱟᱲᱟ ᱵᱟᱡᱟᱨ᱾ ᱟᱨ ᱵᱤᱴᱤ ᱫᱚ ᱱᱚᱜᱼᱚ ᱱᱚᱸᱰᱮ ᱠᱷᱮᱞ ᱵᱟᱲᱟᱭᱟ ᱱᱚᱣᱟ ᱵᱟᱹᱞᱤ ᱨᱮ᱾ ᱱᱚᱣᱟ ᱛᱚᱨᱟ ᱠᱷᱮᱞᱱᱟ ᱠᱚᱛᱮ᱾ ᱛᱚ ᱱᱤᱛᱚᱜ ᱱᱟᱥᱛᱟ ᱦᱩᱭᱩᱜ ᱠᱟᱱᱟ᱾ ᱛᱚ ᱨᱩᱴᱤ ᱡᱚᱢ ᱦᱩᱭᱩᱜ ᱠᱟᱱᱟ, ᱨᱩᱴᱤ ᱟᱨ ᱠᱩᱸᱫᱽᱨᱤ ᱵᱷᱟᱡᱟ᱾ ᱛᱚ ᱮᱱᱟᱝ ᱠᱩᱸᱫᱽᱨᱤ ᱞᱮ ᱜᱚᱫ ᱞᱮᱫ ᱫᱚ ᱚᱱᱟ, ᱟᱨ ᱦᱟᱹᱱᱤ ᱦᱟᱱᱛᱮ ᱨᱮ ᱵᱤᱴᱤ ᱡᱚᱢᱮᱜᱼᱟ᱾ ᱟᱨ ᱵᱟᱹᱦᱩ᱾ ᱛᱮᱦᱮᱧ ᱫᱚ ᱯᱩᱨᱟᱹᱭ ᱥᱤᱛᱩᱝ ᱠᱟᱜᱼᱟ, ᱯᱩᱨᱟᱹ ᱟᱹᱰᱤ ᱪᱟᱨᱟᱴ ᱜᱮ ᱥᱤᱛᱩᱝ ᱠᱟᱜᱼᱟᱭ᱾ ᱛᱚ ᱛᱮᱦᱮᱧ ᱫᱚ ᱦᱩᱲᱩ ᱛᱟᱥᱮ ᱞᱟᱹᱜᱤᱫ ᱟᱞᱮ, ᱛᱟᱥᱮ ᱫᱚ ᱵᱟᱝ, ᱱᱩᱭ ᱛᱟᱥᱮ ᱛᱟᱞᱮ ᱞᱟᱹᱜᱤᱫ ᱱᱟᱭ, ᱱᱩᱭ ᱵᱟᱹᱦᱩ ᱠᱩᱲᱤ᱾ ᱪᱟᱣᱞᱮ ᱦᱚᱸ ᱪᱟᱵᱟ ᱟᱠᱟᱱ ᱛᱟᱞᱮᱭᱟ᱾ ᱱᱚᱣᱟ ᱵᱚᱨᱥᱟ ᱜᱮ ᱫᱟᱠᱟ᱾ ᱛᱮᱦᱮᱧ ᱫᱚ ᱱᱟᱜ ᱨᱚᱦᱚᱲᱚᱜᱼᱟ᱾ ᱛᱚ ᱱᱤᱛᱚᱜ ᱜᱮ ᱩᱢ ᱦᱩᱭᱱᱟ᱾ ᱛᱚ ᱱᱤᱛᱚᱜ ᱴᱟᱭᱤᱢ ᱦᱩᱭᱩᱜ ᱠᱟᱱᱟ 3ᱴᱟ, ᱟᱨ ᱱᱤᱛᱚᱜ ᱫᱟᱠᱟ ᱡᱚᱢ ᱦᱩᱭᱩᱜᱼᱟ᱾ ᱛᱚ ᱟᱹᱰᱤ ᱨᱮᱸᱜᱮᱡ ᱠᱟᱱᱟ, ᱮᱱᱟᱝ ᱨᱮ ᱱᱟᱥᱛᱟ ᱦᱩᱭ ᱠᱟᱱᱟ ᱟᱨ ᱪᱮᱫ ᱦᱚᱸ ᱵᱟᱝ ᱡᱚᱢ ᱦᱩᱭ ᱠᱟᱱᱟ᱾ ᱛᱚ ᱱᱤᱛᱚᱜ ᱫᱟᱠᱟ ᱡᱚᱢ ᱦᱩᱭᱩᱜᱼᱟ᱾ ᱛᱚ ᱱᱚᱣᱟ ᱫᱚ ᱠᱟᱱᱟ ᱫᱟᱜ ᱢᱟᱹᱰᱤ, ᱟᱨ ᱱᱚᱣᱟ ᱫᱚ ᱠᱟᱱᱟ ᱠᱩᱸᱫᱽᱨᱤ ᱩᱛᱩ ᱟᱨ ᱟᱪᱟᱨ᱾ ᱪᱮᱫ ᱞᱮᱠᱟ ᱠᱚ ᱛᱚᱜᱟᱜ ᱠᱟᱱᱟ᱾ ᱟᱦ, ᱟᱦ, ᱟᱦ᱾ ᱱᱤᱛᱚᱜ ᱥᱤᱢ ᱡᱚᱢᱟᱜ ᱤᱧ ᱮᱢᱟ ᱠᱚ ᱞᱟᱹᱜᱤᱫ, ᱱᱩᱠᱩ ᱠᱷᱚᱡᱚᱜ ᱠᱟᱱᱟ ᱠᱚ, ᱨᱮᱸᱜᱮᱡ ᱟᱠᱟᱫ ᱠᱚᱣᱟ᱾ ᱚᱱᱟ ᱠᱷᱚᱱ ᱠᱚ ᱪᱤᱭᱟᱹᱵ ᱪᱤᱭᱟᱹᱵᱚᱜ ᱠᱟᱱᱟ᱾ ᱡᱚᱢᱟᱜ ᱟᱹᱜᱩ ᱟᱠᱚ ᱢᱮ ᱥᱮ᱾ ᱪᱚᱞᱚ, ᱪᱚᱞᱚ᱾ ᱡᱚᱢᱮᱫ ᱠᱚ ᱥᱮ ᱠᱷᱟᱹᱞᱤ ᱜᱮ ᱱᱩᱠᱩ ᱫᱚ᱾ ᱪᱚᱞᱚ᱾ ᱟᱢ ᱦᱤᱡᱩᱜ ᱢᱮ, ᱟᱢ ᱱᱚᱛᱮ ᱦᱤᱡᱩᱜ ᱢᱮ, ᱦᱮᱭ᱾ ᱤᱧ ᱫᱚ ᱥᱮᱞᱯᱷᱤ ᱦᱟᱛᱟᱣ ᱥᱟᱱᱟᱭᱮ ᱠᱟᱱᱟ᱾ ᱯᱷᱳᱴᱳᱜ ᱠᱟᱱᱟᱭ᱾ ᱪᱚᱞᱚ, ᱡᱚᱢ ᱢᱮ, ᱠᱷᱟᱹᱞᱤ ᱜᱮ ᱱᱩᱭ ᱫᱚ᱾ ᱪᱤᱠᱟᱹᱜ ᱯᱷᱳᱴᱳᱜ ᱠᱟᱱᱟᱭ, ᱯᱷᱳᱴᱳ᱾ ᱫᱤᱡ ᱮᱱᱟ ᱩᱱᱤ ᱫᱚ᱾ ᱵᱟᱝ ᱜᱮ, ᱯᱷᱳᱴᱳᱜ ᱥᱟᱱᱟᱭᱮ ᱠᱟᱱᱟ ᱤᱧ ᱫᱚ᱾ ᱪᱚᱞᱚ᱾ ᱧᱮᱞᱮᱭᱟᱢ ᱛᱚ᱾ ᱵᱤᱴᱤ ᱫᱚ ᱯᱟᱲᱦᱟᱜ ᱠᱟᱱᱟ ᱱᱤᱛᱚᱜ ᱫᱚ᱾ ᱟᱨ ᱱᱚᱜᱼᱚ ᱱᱟ ᱦᱟᱯᱟ ᱞᱮ ᱥᱩᱨ ᱠᱟᱜᱼᱟ, ᱡᱩᱫᱤ ᱵᱟᱭ ᱯᱟᱲᱦᱟᱜ ᱠᱷᱟᱱ ᱫᱚ ᱱᱚᱣᱟ ᱛᱮᱞᱮ ᱫᱟᱞᱮᱭᱟ᱾ ᱥᱮ? ᱱᱚᱣᱟ ᱦᱟᱯᱟ ᱛᱮᱞᱮ ᱫᱟᱞᱮᱭᱟ, ᱡᱩᱫᱤ ᱵᱟᱭ ᱯᱟᱲᱦᱟᱜ ᱠᱷᱟᱱ ᱱᱚᱣᱟ ᱦᱟᱯᱟ ᱛᱮᱞᱮ ᱫᱟᱞᱮᱭᱟ᱾ ᱞᱚᱜᱚᱱ ᱞᱚᱜᱚᱱ ᱯᱟᱲᱦᱟᱜ ᱢᱮ᱾ ᱞᱚᱜᱚᱱ ᱞᱚᱜᱚᱱ ᱯᱟᱲᱦᱟᱜ ᱢᱮ᱾ ᱟᱢ ᱫᱚ ᱪᱮᱫ ᱮᱢ ᱪᱤᱠᱟᱹᱭᱮᱫᱼᱟ? ᱫᱟ ᱟᱴᱟᱭ ᱥᱤᱯᱤᱭᱮᱫᱼᱟ᱾ ᱛᱮᱦᱮᱧ ᱫᱚᱞᱮ ᱨᱩᱴᱤᱭᱟ᱾ ᱨᱩᱴᱤᱭᱟᱵᱚᱱ᱾ ᱪᱚᱞᱚ ᱵᱤᱴᱤ, ᱯᱟᱲᱦᱟᱜ ᱢᱮ ᱪᱮ᱾ ᱤᱧ ᱠᱷᱚᱱᱟᱜ ᱫᱚ ᱵᱟᱹᱧ ᱯᱟᱲᱦᱟᱜᱼᱟ᱾ ᱱᱚᱣᱟ ᱪᱮᱫ ᱚᱞ ᱠᱟᱱᱟ? ᱱᱚᱣᱟ ᱞᱟᱹᱭ ᱢᱮᱥᱮ ᱱᱚᱣᱟ᱾ APPLE᱾ ᱪᱮᱫ ᱦᱩᱭᱱᱟ? ᱮᱯᱮᱞ᱾ ᱵᱷᱮᱨᱤ ᱜᱩᱰ᱾ ᱚᱱᱠᱟ ᱜᱮ ᱯᱟᱲᱦᱟᱜ ᱢᱮ, ᱟᱨᱚ ᱚᱱᱟ ᱠᱚ ᱡᱚᱛᱚ ᱯᱟᱲᱦᱟᱜ ᱢᱮ ᱪᱚᱞᱚ᱾ ᱟᱭᱳ ᱫᱚ ᱪᱮᱫ ᱮ ᱪᱤᱠᱟᱹᱭᱮᱫ ᱱᱟᱛᱮ ᱨᱮ ᱵᱤᱴᱤ? ᱟᱭᱳ᱾ ᱦᱟᱹᱠᱩᱧ ᱞᱟᱫᱮ ᱠᱚᱣᱟ᱾ ᱟᱭᱳ ᱫᱚ ᱦᱟᱹᱠᱩᱭ ᱞᱟᱫᱮ ᱠᱟᱱᱟ, ᱱᱚᱛᱮ ᱨᱮ ᱦᱟᱹᱠᱩ ᱯᱚᱴᱞᱟ᱾ ᱯᱩᱴᱷᱤ ᱦᱟᱹᱠᱩ᱾ ᱛᱚ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ ᱟᱨ ᱪᱮᱱᱮᱞ ᱦᱚᱸ ᱥᱟᱵᱥᱠᱨᱟᱭᱤᱵ ᱯᱮ᱾ ᱛᱚ ᱤᱱᱟᱹᱠᱷᱟᱱ ᱟᱨᱚ ᱱᱚᱝᱠᱟ ᱜᱮ ᱱᱟᱣᱟ ᱱᱟᱣᱟ ᱵᱷᱤᱰᱤᱭᱳ ᱫᱤᱱ ᱜᱮᱞᱮ ᱵᱮᱱᱟᱣᱟ᱾ ᱛᱚ ᱢᱟ ᱛᱚᱵᱮ, ᱡᱚᱦᱟᱨ ᱜᱮ, ᱵᱟᱭ ᱵᱟᱭ᱾